ᱦᱟᱭ ᱜᱟᱛᱮ ᱠᱚ, I hope ᱡᱚᱛᱚ ᱠᱚ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧᱟᱜ ᱵᱷᱤᱰᱤᱭᱳ ᱨᱮ ᱢᱤᱫᱴᱮᱡ ᱟᱹᱰᱤ ᱠᱷᱟᱥ ᱛᱚᱨ ᱨᱮ ᱢᱤᱫᱴᱮᱡ ᱡᱤᱱᱤᱥ ᱤᱧ ᱦᱟᱛᱟᱣ ᱠᱟᱫᱟ, ᱠᱤᱨᱤᱧ ᱠᱟᱹᱫᱟᱹᱧ ᱚᱱᱞᱟᱭᱤᱱ ᱨᱮ᱾ ᱟᱨ ᱢᱤᱫ ᱥᱚᱯᱛᱟ ᱠᱷᱚᱱ ᱤᱱᱛᱮᱡᱟᱨ ᱨᱮ ᱛᱟᱦᱮᱱᱟ, ᱣᱮᱴᱤᱝ ᱨᱮ ᱛᱟᱦᱮᱸ ᱠᱟᱱᱟ ᱡᱮ ᱦᱤᱡᱩᱜᱼᱟ᱾ ᱛᱮᱦᱮᱧ ᱫᱚ ᱚᱱᱟ ᱫᱚ ᱥᱮᱴᱮᱨ ᱠᱟᱱᱟ᱾ ᱟᱨ ᱫᱮᱞᱟ ᱚᱱᱟᱜᱮ, ᱚᱱᱟ ᱡᱤᱱᱤᱥ ᱜᱮ ᱧᱮᱞ ᱦᱚᱪᱚ ᱵᱚᱱᱟ᱾ ᱚᱱᱟ ᱫᱚ ᱯᱷᱞᱤᱯᱠᱟᱨᱴ ᱨᱮ, ᱚᱠᱚᱭ ᱫᱚ ᱱᱚᱣᱟ ᱯᱮᱠᱤᱝ ᱠᱟᱫᱟ ᱠᱚ ᱯᱷᱞᱤᱯᱠᱟᱨᱴ ᱛᱚᱨᱚᱯ ᱠᱷᱚᱡ᱾ ᱟᱨ ᱱᱚᱣᱟ ᱫᱚᱧ ᱩᱫᱩᱜ ᱟᱵᱚᱱᱟ ᱪᱮᱫ ᱠᱟᱱᱟ ᱢᱮᱱᱛᱮ᱾ ᱱᱚᱣᱟ ᱫᱚ ᱟᱱᱵᱚᱠᱥᱤᱝ ᱫᱟᱹᱧ ᱱᱚᱣᱟ ᱫᱚ᱾ ᱟᱨ ᱵᱚᱱ ᱧᱮᱞ ᱠᱷᱟᱡ ᱚᱸᱰᱮ ᱱᱚᱜᱼᱚᱭ ᱱᱤᱛ ᱜᱮ ᱱᱚᱜᱼᱚᱭ ᱤᱧ ᱪᱷᱟᱰᱟᱣ ᱫᱟ᱾ ᱟᱨ ᱵᱚᱱ ᱧᱮᱞ ᱱᱚᱣᱟ ᱵᱷᱤᱛᱨᱤ ᱨᱮ ᱪᱮᱫ ᱢᱮᱱᱟᱜᱼᱟ᱾ ᱥᱴᱮᱱᱰ ᱱᱚᱣᱟ ᱵᱷᱤᱛᱨᱤ ᱨᱮᱧ ᱚᱰᱟᱨ ᱞᱮᱫᱟ, ᱛᱤᱨᱯᱚᱞ ᱥᱴᱮᱱᱰ ᱠᱚ ᱢᱮᱛᱟᱜᱼᱟ᱾ ᱢᱤᱫᱴᱮᱡ ᱯᱟᱹᱨᱪᱤ ᱠᱚ ᱮᱢ ᱠᱟᱱᱟ ᱱᱚᱣᱟ ᱨᱮ᱾ ᱚᱱᱟ ᱯᱟᱹᱨᱪᱤ ᱠᱚ ᱧᱮᱞᱟ, ᱱᱚᱣᱟ ᱫᱚ ᱵᱤᱞ ᱯᱟᱹᱨᱪᱤ ᱠᱟᱱᱟ ᱱᱚᱣᱟ ᱫᱚ᱾ ᱟᱨ ᱚᱱᱟ ᱵᱷᱤᱛᱨᱤ ᱨᱮᱵᱚᱱ ᱧᱮᱞᱟ ᱪᱮᱫ ᱠᱚ ᱢᱮᱱᱟᱜᱼᱟ᱾ ᱟᱹᱰᱤ ᱵᱟᱛᱨᱟᱣ, ᱢᱚᱡᱽ ᱠᱚ ᱨᱮᱫ ᱠᱟᱫᱟ ᱱᱚᱣᱟ ᱫᱚ᱾ ᱱᱚᱣᱟ ᱵᱚᱱ ᱧᱮᱞᱮᱫ ᱠᱟᱱ, ᱱᱚᱣᱟ ᱫᱚ ᱪᱮᱫ ᱦᱚᱸ ᱵᱟᱹᱱᱩᱜᱼᱟ᱾ ᱟᱨ ᱚᱱᱟ ᱵᱚᱱ ᱧᱮᱞᱮᱫ ᱠᱟᱱ ᱪᱤᱢᱴᱟᱹ ᱠᱟᱱᱟ ᱡᱟᱹᱱᱤᱡ, ᱢᱳᱵᱟᱭᱤᱞ ᱨᱮᱠᱚ ᱞᱟᱜᱟᱣ ᱫᱟ ᱱᱤᱭᱟᱹ ᱫᱚ᱾ ᱟᱨ ᱱᱚᱣᱟ ᱵᱷᱤᱛᱤᱨ ᱨᱮ ᱪᱮᱫ ᱢᱮᱱᱟᱜᱼᱟ? ᱢᱮᱱᱠᱷᱟᱱ ᱟᱹᱰᱤ ᱠᱷᱟᱛᱟᱨᱱᱟᱠ ᱵᱮᱜᱽ ᱠᱚ ᱮᱢ ᱠᱟᱫᱟ, ᱯᱩᱨᱟᱹ ᱥᱯᱳᱨᱴ ᱵᱟᱞᱟ ᱵᱮᱜᱽ ᱠᱟᱱᱟ᱾ ᱱᱚᱜᱼᱚᱭ ᱧᱮᱞ ᱠᱮᱫᱟ ᱵᱚᱱ, ᱟᱵᱚ ᱱᱚᱝᱠᱟ ᱛᱮᱵᱚᱱ ᱜᱚᱜ ᱦᱚᱸᱵᱚᱱ ᱜᱚᱜ ᱫᱟᱲᱮᱭᱟᱜ ᱠᱟᱱᱟ, ᱱᱚᱝᱠᱟ ᱵᱚᱱ ᱜᱚᱜ ᱫᱟᱲᱮᱭᱟᱜ ᱠᱟᱱᱟ, ᱟᱨᱦᱚᱸ ᱛᱟᱭᱱᱚᱢ ᱥᱮᱫ ᱵᱚᱱ ᱜᱚᱜ ᱫᱟᱲᱮᱭᱟᱜ ᱠᱟᱱᱟ᱾ ᱱᱚᱜᱼᱚᱭ ᱵᱟᱛᱨᱟ ᱰᱤᱡᱟᱭᱤᱱ ᱠᱚ ᱮᱢ ᱠᱟᱫᱟ ᱱᱚᱣᱟ ᱨᱮ᱾ ᱫᱮᱞᱟ ᱱᱤᱛᱚᱜ ᱥᱴᱮᱱᱰ ᱤᱧ ᱩᱫᱩᱜ ᱵᱚᱱᱟ, ᱚᱱᱟ ᱵᱷᱤᱛᱤᱨ ᱨᱮ ᱪᱮᱫ ᱞᱮᱠᱟ ᱢᱮᱱᱟᱜᱼᱟ᱾ ᱟᱹᱰᱤ ᱵᱟᱛᱨᱟ ᱠᱷᱚᱞᱤᱭᱟ ᱠᱚ ᱮᱢ ᱠᱟᱫᱟ ᱱᱤᱭᱟᱹ ᱨᱮ᱾ ᱤᱥᱠᱮ ᱵᱟᱫ ᱯᱮᱠᱤᱝ ᱢᱮᱱᱟᱜᱼᱟ, ᱯᱟᱹᱱᱤ ᱨᱮ ᱯᱮᱠᱤᱝ ᱠᱟᱫᱟ ᱠᱚ ᱟᱹᱰᱤ ᱵᱟᱛᱨᱟ᱾ ᱱᱚᱜᱼᱚᱭ ᱵᱚᱱ ᱧᱮᱞᱟ ᱛᱤᱨᱯᱚᱞ ᱥᱴᱮᱱᱰ ᱛᱤᱱᱟᱹᱜ ᱵᱟᱛᱨᱟᱣ ᱧᱮᱞᱚᱜ ᱠᱟᱱᱟ ᱵᱚᱞᱮ᱾ ᱟᱨ ᱵᱷᱤᱰᱤᱭᱳ ᱛᱤᱸᱜᱩ ᱢᱮᱥᱮ᱾ ᱟᱨ ᱤᱧ ᱩᱫᱩᱜ ᱵᱮᱱᱟ ᱱᱤᱛᱚᱜ ᱱᱚᱣᱟ ᱪᱮᱫᱟᱜ ᱠᱚ ᱛᱤᱸᱜᱩᱭᱮᱫᱟ ᱢᱮᱱᱛᱮ, ᱚᱱᱠᱟ ᱛᱤᱱᱟᱹᱜ ᱢᱚᱡᱽ ᱧᱮᱞᱚᱜ ᱠᱟᱱᱟ ᱱᱚᱣᱟ ᱨᱮ᱾ ᱟᱨ ᱱᱚᱣᱟ ᱦᱚᱸ ᱢᱤᱫᱴᱮᱡ ᱚᱱᱠᱟ ᱱᱟᱣᱟ ᱧᱚᱜ ᱜᱮ ᱢᱟ ᱛᱷᱚᱲᱟ, ᱟᱹᱰᱤ ᱤᱧ ᱦᱚᱸ ᱱᱤᱛ ᱫᱚ ᱵᱟᱹᱧ ᱵᱟᱰᱟᱭᱟ ᱱᱚᱣᱟ ᱪᱟᱹᱞᱩ ᱫᱚ᱾ ᱚᱱᱟ ᱡᱮᱞᱮᱧᱟᱜ᱾ ᱱᱚᱜᱼᱚᱭ ᱵᱚᱱ ᱧᱮᱞᱮᱫ ᱠᱟᱱ ᱟᱹᱰᱤ ᱠᱷᱟᱛᱟᱨᱱᱟᱠ ᱠᱚ ᱮᱢ ᱠᱟᱣᱫᱟ᱾ ᱱᱚᱰᱮ ᱢᱳᱵᱟᱭᱤᱞ ᱵᱚᱱ ᱞᱟᱜᱟᱣ ᱫᱟᱲᱮᱭᱟᱜᱼᱟ ᱱᱚᱜᱼᱚ ᱱᱚᱝᱠᱟ᱾ ᱯᱮᱭᱟ ᱠᱟᱴᱟ ᱢᱮᱱᱟᱜᱼᱟ᱾ ᱟᱨᱦᱚᱸ ᱱᱤᱭᱟᱹ ᱵᱚᱱ ᱧᱮᱞᱟ, ᱡᱚᱠᱷᱚᱱ ᱱᱚᱰᱮ ᱢᱳᱵᱟᱭᱤᱞ ᱵᱚᱱ ᱫᱚᱦᱚᱭᱟ, ᱢᱳᱵᱟᱭᱤᱞ ᱫᱚᱦᱚ ᱠᱟᱛᱮ ᱟᱵᱚ ᱵᱚᱱ ᱦᱟᱱᱛᱮ ᱱᱟᱛᱮ ᱫᱟᱲᱮᱭᱟᱜᱼᱟ᱾ ᱱᱤᱭᱟᱹ ᱯᱩᱨᱟᱹ ᱱᱚᱣᱟ ᱟᱹᱪᱩᱨᱚᱜᱼᱟ, ᱚᱱᱟ ᱰᱷᱤᱞ ᱠᱟᱛᱮ᱾ ᱱᱚᱜᱼᱚᱭ ᱧᱮᱞ ᱢᱮ, ᱛᱤᱱᱟᱹᱜ ᱢᱚᱡᱽ ᱟᱹᱪᱩᱨᱚᱜ ᱠᱟᱱᱟ ᱵᱚᱞᱮ, ᱱᱚᱝᱠᱟ᱾ ᱟᱨ ᱱᱚᱝᱠᱟ ᱢᱳᱵᱟᱭᱤᱞ ᱫᱚᱦᱚ ᱠᱟᱛᱮ ᱟᱵᱚ ᱵᱚ ᱤᱭᱟᱹ ᱫᱟᱲᱮᱭᱟᱜ ᱠᱟᱱᱟ᱾ ᱟᱨ ᱠᱮᱢᱮᱨᱟ ᱦᱚᱸ ᱱᱟᱜ ᱫᱚᱦᱚ ᱨᱮᱱᱟᱜ ᱡᱚᱜᱟᱲ ᱦᱚᱸ ᱢᱮᱱᱟᱜᱼᱟ᱾ ᱱᱚᱝᱠᱟᱛᱮ ᱠᱮᱢᱮᱨᱟ 2.5 ᱠᱤᱞᱳ ᱫᱷᱟᱹᱵᱤᱡ ᱠᱚᱢ ᱥᱮ ᱠᱚᱢ ᱱᱚᱣᱟ ᱨᱮ ᱠᱮᱢᱮᱨᱟ ᱠᱚ ᱫᱚᱦᱚ ᱫᱟᱲᱮᱭᱟᱜᱼᱟ᱾ ᱤᱥᱠᱮ ᱵᱟᱫ ᱱᱚᱣᱟ ᱵᱚᱱ ᱧᱮᱞᱟ, ᱚᱸᱰᱮ ᱯᱮᱭᱟ ᱡᱟᱸᱜᱟ ᱢᱮᱱᱟᱜᱼᱟ᱾ ᱱᱚᱣᱟ ᱡᱟᱸᱜᱟ ᱫᱚ ᱡᱤᱞᱤᱧ ᱦᱚᱸ ᱡᱤᱞᱤᱧᱚᱜᱼᱟ, ᱞᱚᱠ ᱢᱮᱱᱟᱜᱼᱟ᱾ ᱱᱚᱣᱟ ᱫᱚ ᱱᱚᱜᱼᱚᱭ ᱚᱱᱠᱟ ᱵᱚᱱ ᱤᱭᱟᱹ ᱫᱟᱲᱮᱭᱟᱜᱼᱟ, ᱯᱮᱭᱟ ᱞᱚᱠ ᱢᱮᱱᱟᱜᱼᱟ᱾ ᱥᱴᱚᱯ ᱞᱮ ᱢᱮᱱ ᱮᱫᱟ, ᱱᱟᱥᱮ ᱤᱧ ᱤᱭᱟᱹ ᱠᱮᱫᱟ᱾ ᱟᱨ ᱱᱤᱛᱚᱜ ᱤᱧ ᱯᱮᱭᱟ ᱯᱮᱭᱟ ᱡᱟᱸᱜᱟᱧ ᱠᱷᱩᱞᱟᱹᱣ ᱠᱟᱫᱟ, ᱟᱨ ᱚᱱᱮ ᱚᱱᱠᱟ ᱡᱤᱞᱤᱧ ᱢᱮᱱᱟᱜᱼᱟ, ᱚᱱᱟ ᱵᱚᱱ ᱧᱮᱞ ᱫᱟᱲᱮᱭᱟᱜ ᱠᱟᱱᱟ᱾ ᱟᱨ ᱚᱱᱮ ᱨᱮᱱᱟᱜ, ᱱᱚᱣᱟ ᱫᱚ ᱢᱳᱵᱟᱭᱤᱞ ᱨᱮᱱᱟᱜ ᱪᱤᱢᱴᱟᱹ ᱠᱟᱱᱟ, ᱱᱚᱣᱟ ᱨᱮ ᱢᱳᱵᱟᱭᱤᱞ ᱮᱢ ᱯᱷᱟᱥᱟᱣ ᱫᱟᱲᱮᱭᱟᱜᱼᱟ ᱱᱚᱰᱮ᱾ ᱱᱚᱣᱟ ᱵᱚᱱ ᱧᱮᱞᱮᱫ ᱠᱟᱱ, ᱟᱹᱰᱤ ᱵᱮᱥ ᱢᱮᱱᱟᱜᱼᱟ ᱱᱚᱝᱠᱟ᱾ ᱟᱵᱚ ᱱᱚᱝᱠᱟ ᱛᱮᱵᱚᱱ ᱞᱟᱜᱟᱣ ᱫᱟᱲᱮᱭᱟᱜᱼᱟ ᱠᱮᱢᱮᱨᱟ, ᱟᱨ ᱥᱮ ᱱᱚᱝᱠᱟ ᱛᱮᱦᱚᱸ᱾ ᱫᱮᱞᱟ ᱱᱚᱝᱠᱟ ᱠᱟᱛᱮ ᱞᱟᱜᱟᱣ ᱠᱟᱛᱮ ᱟᱹᱭᱠᱟᱹᱣ ᱵᱚᱱ ᱠᱟᱱᱟ ᱱᱚᱰᱮ᱾ ᱱᱚᱣᱟ ᱫᱚᱵᱚᱱ ᱧᱮᱞ ᱠᱷᱟᱡ ᱵᱚᱞᱮ ᱚᱱᱠᱟ, ᱱᱤᱭᱟᱹ ᱫᱚ ᱰᱷᱤᱞ ᱠᱟᱛᱮ ᱚᱱᱠᱟ ᱱᱚᱝᱠᱟ ᱱᱚᱝᱠᱟ ᱫᱟᱲᱮᱭᱟᱜ ᱠᱟᱱᱟ ᱵᱚᱱ᱾ ᱟᱨ ᱚᱱᱛᱮ ᱨᱮ ᱱᱚᱣᱟ ᱵᱚᱱ ᱟᱹᱪᱩᱨ ᱞᱟᱹᱜᱤᱫ ᱱᱚᱱᱛᱮ ᱨᱮ ᱢᱮᱱᱟᱜᱼᱟ ᱢᱤᱫᱴᱮᱡ, ᱚᱱᱟᱛᱮ ᱱᱚᱝᱠᱟ ᱵᱚᱱ ᱟᱹᱪᱩᱨ ᱫᱟᱲᱮᱭᱟᱜᱼᱟ ᱱᱚᱣᱟ ᱫᱚ᱾ ᱤᱥᱠᱮ ᱵᱟᱫ ᱱᱚᱝᱠᱟ, ᱟᱨ ᱢᱳᱵᱟᱭᱤᱞ ᱤᱧ ᱞᱟᱜᱟᱣ ᱛᱮᱧ ᱩᱫᱩᱜ ᱟᱵᱚᱱᱟ ᱪᱮᱫ ᱞᱮᱠᱟ ᱱᱚᱣᱟ ᱞᱟᱜᱟᱜ ᱠᱟᱱᱟ ᱢᱮᱱᱛᱮ ᱵᱚᱞᱮ᱾ ᱚᱱᱠᱟ ᱵᱚᱱ ᱧᱮᱞ ᱫᱟᱲᱮᱭᱟᱜ ᱠᱟᱱᱟ, ᱱᱚᱝᱠᱟ ᱢᱳᱵᱟᱭᱤᱞ ᱵᱚᱱ ᱟᱵᱚ ᱞᱟᱜᱟᱣ ᱠᱟᱛᱮ ᱵᱚᱱ ᱟᱹᱭᱠᱟᱹᱣ ᱫᱟᱲᱮᱭᱟᱜᱼᱟ ᱛᱤᱱᱟᱹᱜ ᱢᱚᱡᱽ ᱧᱮᱞᱚᱜ, ᱛᱤᱱᱟᱹᱜ ᱢᱚᱡᱽ ᱰᱤᱡᱟᱭᱤᱱ ᱠᱟᱱᱟ ᱵᱚᱞᱮ ᱱᱚᱣᱟ᱾ ᱟᱨ ᱱᱚᱣᱟ ᱰᱷᱤᱞ ᱠᱟᱛᱮ ᱟᱵᱚ ᱵᱚᱱ ᱧᱮᱞ ᱫᱟᱲᱮᱭᱟᱜᱼᱟ, ᱱᱚᱣᱟ ᱵᱚᱱ ᱱᱚᱝᱠᱟ ᱫᱟᱲᱮᱭᱟᱜᱼᱟ, ᱱᱚᱝᱠᱟ ᱟᱵᱚ ᱱᱚᱝᱠᱟ ᱠᱟᱛᱮ ᱟᱵᱚ ᱵᱚ ᱵᱚᱞᱮ ᱵᱷᱤᱰᱤᱭᱳ ᱵᱚ ᱥᱩᱴ ᱫᱟᱲᱮᱭᱟᱜᱼᱟ᱾ ᱴᱤᱠᱴᱚᱠ ᱨᱮ ᱚᱠᱟ ᱨᱮᱠᱚ ᱠᱷᱤᱪᱟᱹᱣᱮᱫ ᱠᱟᱱ, ᱴᱤᱠᱴᱚᱠ ᱵᱷᱤᱰᱤᱭᱳ ᱠᱚ ᱵᱮᱱᱟᱣᱮᱫ ᱠᱟᱱ, ᱚᱱᱠᱟ ᱠᱟᱛᱮ ᱜᱮ ᱵᱚᱞᱮ ᱵᱷᱤᱰᱤᱭᱳ ᱫᱚᱠᱚ ᱥᱩᱴ ᱫᱟ᱾ ᱟᱨ ᱱᱚᱣᱟ ᱰᱷᱤᱞ ᱠᱟᱛᱮ ᱟᱨᱚ ᱱᱚᱝᱠᱟ ᱛᱮᱵᱚᱱ ᱟᱹᱪᱩᱨ ᱫᱟᱲᱮᱭᱟᱜᱼᱟ, ᱱᱚᱝᱠᱟ ᱛᱮᱦᱚᱸ ᱵᱮᱲᱦᱟᱭ ᱛᱮ ᱱᱚᱝᱠᱟ ᱛᱮ ᱟᱵᱚ ᱵᱚ ᱟᱹᱪᱩᱨ ᱫᱟᱲᱮᱭᱟᱜᱼᱟ ᱱᱚᱣᱟ᱾ ᱱᱚᱣᱟ ᱫᱚ ᱯᱟᱹᱦᱤᱞ ᱫᱚᱢ ᱠᱤᱨᱤᱧ ᱮᱫᱟ, ᱟᱨ ᱧᱮᱞ ᱫᱟᱵᱚᱱ ᱱᱚᱜᱼᱚ ᱱᱚᱝᱠᱟ ᱱᱤᱭᱟᱹ ᱨᱮᱱᱟᱜ ᱠᱷᱟᱥᱤᱭᱚᱛ ᱫᱚ ᱚᱱᱟᱜᱮ᱾ ᱢᱟ ᱛᱚᱵᱮ ᱱᱚᱜᱼᱚ ᱱᱚᱝᱠᱟ ᱯᱮ ᱧᱮᱞ ᱠᱮᱫᱟ, ᱟᱨ ᱱᱤᱭᱟᱹ ᱨᱮᱱᱟᱜ ᱠᱷᱟᱥᱤᱭᱚᱛ ᱫᱚ ᱱᱚᱜᱼᱚ ᱱᱤᱭᱟᱹ ᱜᱮ ᱢᱮᱱᱟᱜᱼᱟ, ᱵᱚᱞᱮ ᱠᱟᱯᱷᱤ ᱫᱚ ᱛᱤᱸᱜᱩ ᱠᱟᱛᱮ ᱵᱷᱤᱰᱤᱭᱳ ᱫᱚᱵᱚᱱ ᱵᱮᱱᱟᱣ ᱫᱟᱲᱮᱭᱟᱜ ᱜᱮᱭᱟ, ᱪᱮᱫᱟᱜ ᱱᱚᱜᱼᱚᱭ ᱯᱮᱭᱟ ᱠᱟᱴᱟ ᱢᱮᱱᱟᱜᱼᱟ, ᱱᱚᱣᱟ ᱨᱮ ᱡᱮᱞᱮᱧᱚᱜ ᱠᱟᱱᱟ ᱠᱟᱯᱷᱤ ᱦᱚᱲ ᱵᱟᱨᱟᱵᱟᱨᱤ ᱜᱮ᱾ ᱟᱨ ᱚᱱᱟᱛᱮ ᱟᱹᱰᱤ ᱟᱹᱰᱤᱧ ᱠᱩᱥᱤᱭᱟᱫᱟ᱾ ᱟᱨ ᱚᱱᱟᱛᱮ ᱢᱟ ᱡᱟᱦᱟᱸᱭ ᱜᱮ ᱠᱤᱨᱤᱧ ᱯᱮ ᱢᱮᱱᱮᱫ ᱠᱟᱱ ᱠᱷᱟᱡ, ᱤᱧᱟᱹᱜ ᱱᱚᱣᱟ ᱰᱤᱥᱠᱨᱤᱯᱥᱚᱱ ᱞᱤᱝᱠ᱾ ᱟᱨ ᱢᱟ ᱛᱚᱵᱮ ᱚᱱᱠᱟ ᱜᱮ ᱜᱚᱲᱚᱧ ᱯᱮ, ᱥᱟᱯᱳᱨᱴ ᱯᱮ ᱵᱷᱤᱰᱤᱭᱳ ᱨᱮ ᱵᱮᱱᱟᱣ ᱨᱮ, ᱟᱨᱦᱚᱸ ᱡᱮᱢᱚᱱ ᱢᱚᱡᱽ ᱢᱚᱡᱟᱜ ᱵᱷᱤᱰᱤᱭᱳ ᱵᱮᱱᱟᱣ ᱠᱟᱛᱮ ᱟᱨᱦᱚᱸ ᱟᱯᱞᱳᱰ ᱫᱟᱲᱮᱭᱟᱜ ᱟᱹᱧ᱾ ᱢᱟ ᱛᱚᱵᱮ ᱡᱚᱛᱚ ᱜᱮ ᱡᱚᱦᱟᱨ ᱜᱮ᱾